ᱱᱚᱣᱟ ᱥᱚᱢᱟᱡᱽ ᱨᱮ ᱠᱟᱹᱢᱤ ᱫᱚ ᱮᱠᱟᱞ ᱜᱮ ᱤᱧ ᱫᱚ ᱢᱟᱱᱟ ᱢᱮᱱᱛᱮ ᱢᱚᱱᱮᱭᱮᱫᱟ᱾ ᱟᱞᱚᱵᱚᱱ ᱠᱟᱹᱢᱤ᱾ ᱟᱢ ᱨᱟᱡᱽᱟᱹᱨᱤᱭᱟᱢ ᱵᱷᱟᱜᱮ, ᱟᱢ ᱫᱚ ᱨᱟᱡᱽᱟᱹᱨᱤ ᱜᱮ ᱪᱟᱞᱟᱜ ᱢᱮ᱾ ᱥᱚᱢᱟᱡᱽ ᱨᱮ ᱟᱹᱨᱤ ᱨᱮᱫᱚ ᱟᱞᱚᱢ ᱛᱟᱦᱮᱱᱟ᱾ ᱪᱮᱫᱟᱜ ᱟᱢᱟᱜ ᱯᱷᱟᱭᱫᱟ ᱞᱩᱴᱟᱹᱣ ᱨᱮᱱᱟᱜ ᱪᱮᱫ? ᱟᱨ ᱡᱩᱫᱤ ᱟᱢ ᱱᱚᱣᱟ ᱨᱟᱡᱽᱟᱹᱨᱤ ᱛᱮᱢ ᱪᱟᱞᱟᱜᱼᱟ ᱱᱟ, ᱛᱟᱦᱚᱞᱮ ᱟᱢ ᱫᱚ ᱱᱤᱨᱫᱚᱞ ᱯᱨᱟᱨᱛᱷᱤ ᱦᱤᱥᱟᱹᱵ ᱛᱮ ᱱᱚᱣᱟ ᱡᱟᱢᱵᱚᱱᱤ ᱠᱚᱱᱥᱴᱤᱴᱤᱭᱩᱥᱚᱱ, ᱱᱚᱣᱟ ᱵᱤᱱᱯᱩᱨ ᱠᱚᱱᱥᱴᱤᱴᱤᱭᱩᱥᱚᱱ ᱥᱮ ᱡᱷᱟᱲᱜᱨᱟᱢ ᱠᱚᱱᱥᱴᱤᱴᱤᱭᱩᱥᱚᱱ ᱨᱮ ᱟᱢ ᱫᱚ ᱱᱤᱨᱫᱚᱞ ᱯᱨᱟᱨᱛᱷᱤ ᱦᱤᱥᱟᱹᱵ ᱛᱮ ᱡᱟᱦᱟᱸ ᱛᱤᱱᱟᱹᱜ ᱜᱮᱠᱚ ᱛᱤᱸᱜᱩᱱᱟ ᱱᱤᱨᱫᱚᱞ ᱯᱨᱟᱨᱛᱷᱤ ᱛᱮ, ᱡᱟᱦᱟᱸᱭ ᱵᱟ ᱡᱟᱦᱟᱸᱭ ᱢᱤᱫ ᱦᱚᱲᱮ ᱫᱟᱲᱮᱭᱟᱜᱼᱟ, ᱩᱱᱠᱩ ᱫᱚ ᱡᱟᱦᱟᱸᱭ ᱵᱟ ᱡᱟᱦᱟᱸᱭ ᱠᱚ ᱫᱟᱲᱮ ᱞᱮᱱᱠᱷᱟᱱ ᱟᱵᱚᱱᱟᱜ ᱥᱚᱢᱟᱡᱽ ᱨᱮᱱᱟᱜ ᱠᱚ ᱨᱚᱲᱟ, ᱥᱚᱢᱟᱡᱽ ᱨᱮᱱᱟᱜ ᱠᱚ ᱠᱟᱹᱢᱤ ᱫᱟᱲᱮᱭᱟᱜ ᱢᱟ᱾ ᱥᱴᱤᱭᱟᱨᱤᱝ ᱠᱚᱢᱤᱴᱤ ᱫᱚ ᱱᱚᱣᱟ ᱥᱚᱢᱟᱡᱽ ᱮ ᱛᱟᱦᱮᱱᱟ᱾ ᱟᱢ ᱵᱮᱠᱛᱤᱜᱚᱛᱚ ᱜᱮᱢ ᱫᱟᱲᱮ ᱜᱚᱫ ᱞᱮᱱᱠᱷᱟᱱ ᱵᱟᱝ ᱜᱟᱱᱚᱜᱼᱟ᱾ ᱡᱮ ᱥᱴᱤᱭᱟᱨᱤᱝ ᱠᱚᱢᱤᱴᱤ ᱫᱚ ᱱᱚᱣᱟ ᱥᱚᱢᱟᱡᱽ ᱮ ᱛᱟᱦᱮᱱᱟ᱾ ᱛᱚ ᱤᱧᱟᱹᱜ ᱫᱤᱥ ᱦᱩᱫᱤᱥ ᱫᱚ ᱱᱚᱣᱟ ᱜᱮ ᱦᱤᱡᱩᱜ ᱠᱟᱱᱟ᱾ ᱛᱚ ᱠᱟᱨᱚᱱ ᱦᱩᱭᱩᱜ ᱠᱟᱱᱟ, ᱱᱚᱣᱟ ᱯᱚᱨᱮ ᱯᱟᱨᱜᱟᱱᱟ ᱠᱚ ᱪᱮᱫ ᱠᱚᱠᱚ ᱪᱤᱠᱟᱹᱭᱮᱫᱼᱟ᱾ ᱛᱚ ᱟᱞᱮ ᱡᱚᱠᱷᱚᱱ ᱱᱚᱣᱟ ᱠᱟᱹᱢᱤ ᱨᱮᱞᱮ ᱛᱟᱦᱮᱸ ᱠᱟᱱᱟ, ᱵᱚᱨᱫᱷᱚᱢᱟᱱ, ᱦᱩᱜᱽᱞᱤ, ᱢᱮᱢᱟᱨᱤ, ᱟᱹᱰᱤ ᱡᱟᱢᱟᱞᱯᱩᱨ, ᱡᱟᱢᱟᱞᱯᱩᱨ ᱨᱮ ᱢᱤᱫᱴᱟᱝ ᱱᱟᱹᱭ ᱦᱟᱴ ᱞᱮ ᱩᱰᱷᱟᱹᱣ ᱦᱚᱪᱚ ᱟᱠᱟᱫᱟ᱾ ᱯᱚᱫᱚ ᱵᱟᱹᱵᱩᱭ ᱛᱟᱦᱮᱸ ᱠᱟᱱᱟ ᱫᱮᱥ ᱢᱟᱹᱡᱷᱤ ᱞᱮᱠᱟᱛᱮ᱾ ᱛᱚ ᱟᱹᱰᱤ ᱠᱤᱪᱷᱩ ᱜᱮ ᱠᱟᱹᱢᱤ ᱠᱟᱱᱟ᱾ ᱛᱮᱦᱮᱧ ᱟᱵᱚᱱᱟᱜ ᱯᱟᱨᱞᱟᱢᱮᱱᱴ ᱨᱮ ᱢᱤᱫᱴᱟᱝ ᱨᱚᱲ ᱥᱮᱞᱮᱫ ᱟᱠᱟᱱᱟ᱾ ᱛᱮᱦᱮᱧ ᱚᱱᱟ ᱨᱚᱲ ᱨᱮᱱᱟᱜ ᱛᱮᱦᱮᱧ ᱠᱳᱱᱳ ᱜᱩᱨᱩᱛᱛᱚ ᱵᱟᱹᱱᱩᱜᱼᱟ᱾ ᱱᱩᱠᱩ ᱛᱮᱦᱮᱧ ᱠᱚ ᱪᱤᱠᱟᱹᱭᱮᱫᱼᱟ, ᱦᱚᱵᱮᱠ ᱦᱚᱵᱮᱠ ᱢᱤᱫ ᱫᱷᱟᱣ ᱠᱚ ᱤᱫᱤ ᱠᱚᱣᱟ ᱦᱟᱱᱟ ᱫᱷᱚᱨᱚᱢ ᱛᱚᱞᱟ ᱠᱷᱚᱱᱟᱜ ᱥᱤᱠᱠᱷᱟ ᱢᱚᱱᱛᱨᱤ ᱴᱷᱮᱱ, ᱦᱮᱸ, ᱱᱚᱣᱟ ᱫᱚ ᱜᱟᱱᱚᱜ ᱛᱟᱯᱮᱭᱟ, ᱩᱢᱩᱠᱚᱜᱼᱟ᱾ ᱯᱩᱞᱤᱥ ᱯᱨᱚᱴᱮᱠᱥᱚᱱ ᱠᱚ ᱮᱢᱟ ᱠᱚᱣᱟ, ᱮᱠᱫᱚᱢ ᱠᱚᱴᱷᱤᱱ ᱵᱷᱟᱵᱽ ᱛᱮᱠᱚ ᱤᱫᱤ ᱠᱚᱛᱮ ᱠᱚ ᱞᱟᱹᱭᱟ, "ᱵᱟᱵᱟ, ᱟᱞᱮ ᱠᱚᱴᱷᱤᱱ ᱠᱚ ᱞᱟᱹᱭᱟ, ᱠᱚᱴᱷᱤᱱ ᱯᱨᱚᱴᱮᱠᱥᱚᱱ ᱞᱮ ᱧᱟᱢ ᱠᱮᱜᱼᱟ᱾" ᱠᱩᱛᱟᱹᱣ ᱠᱤᱪᱷᱩ ᱵᱟᱝ, ᱵᱮᱜᱟᱨ ᱨᱟᱥᱮᱭᱟ᱾ ᱦᱮᱸ? ᱛᱮᱦᱮᱧ ᱦᱟᱹᱵᱤᱡ ᱛᱮ ᱵᱟᱝ ᱠᱟᱹᱢᱤᱜ ᱠᱟᱱᱟ, ᱱᱚᱣᱟ ᱠᱚ ᱡᱟᱛᱮ ᱠᱟᱹᱢᱤᱜ ᱢᱟ᱾ ᱟᱫᱚ ᱟᱞᱮ ᱠᱚᱣᱟᱜ ᱫᱚ ᱵᱚᱭᱮᱥ ᱦᱤᱡᱩᱜ ᱠᱟᱱᱟ᱾ ᱟᱫᱚ ᱛᱤᱱ ᱫᱤᱱ ᱟᱫᱚ ᱞᱮ ᱵᱟᱨ ᱵᱟᱨ ᱜᱮ ᱥᱟᱱᱟᱢ ᱫᱤᱥᱚᱢ ᱨᱮ ᱫᱤᱥᱚᱢ ᱦᱚᱲ ᱠᱚ ᱡᱟᱣᱨᱟ ᱞᱮᱱᱟ, ᱵᱟ ᱢᱟᱹᱡᱷᱤ ᱵᱟᱵᱟ ᱠᱚᱦᱚᱸ ᱠᱚ ᱡᱟᱣᱨᱟ ᱞᱮᱱᱟ᱾ ᱟᱹᱰᱤ ᱢᱩᱞᱩᱠ ᱨᱮᱱ ᱦᱚᱲ ᱠᱚ ᱦᱮᱡ ᱞᱮᱱᱟ, ᱯᱟᱨᱜᱟᱱᱟ ᱠᱚ ᱦᱮᱡ ᱞᱮᱱᱟ᱾ ᱚᱸᱰᱮ ᱫᱚ ᱚᱱᱟ ᱵᱤᱪᱟᱹᱨ ᱨᱮᱫᱚ 1 ᱴᱟᱠᱟ ᱯᱷᱟᱭᱤᱱ ᱠᱟᱛᱮ ᱦᱚᱲ ᱥᱟᱞᱟᱜ ᱛᱮ, ᱠᱤᱱᱛᱩ ᱚᱱᱟ ᱯᱷᱟᱭᱤᱱ ᱩᱱᱤ ᱵᱟᱭ ᱢᱟᱱᱟᱣ ᱵᱟᱛᱟᱣ ᱠᱟᱫᱟ᱾ ᱮᱵᱚᱝ ᱟᱡᱟᱜ ᱠᱟᱹᱢᱤ ᱦᱚᱨᱟ ᱩᱞᱴᱟᱹ ᱜᱮᱛᱟᱭᱟ᱾ ᱩᱱᱤ ᱞᱟᱹᱭᱟ, "ᱤᱧ ᱫᱚ ᱫᱤᱥᱚᱢ ᱦᱚᱲᱤᱧ ᱫᱟᱜᱩᱨᱤᱭᱟᱹ ᱟᱠᱟᱫ᱾" ᱟᱡ ᱜᱮ ᱮᱠᱟ ᱜᱷᱩᱨᱤᱭᱟᱹ ᱟᱠᱟᱫ ᱠᱚᱣᱟ, ᱤᱧ ᱫᱚ ᱪᱮᱫ ᱠᱚ ᱮᱠᱟ ᱜᱷᱩᱨᱤᱭᱟᱹ? ᱟᱨ ᱚᱱᱟ ᱯᱚᱨᱮ ᱦᱚᱸ ᱩᱱᱤᱭᱟᱜ ᱵᱤᱦᱟ ᱵᱟᱯᱞᱟ ᱪᱟᱞᱟᱣ ᱟᱠᱟᱱᱟ, ᱪᱟᱞᱟᱣ ᱠᱟᱫᱟ ᱠᱚ ᱠᱤᱪᱷᱩ ᱢᱟᱹᱡᱷᱤ ᱵᱩᱰᱷᱤ ᱫᱤᱥᱚᱢ ᱨᱮᱱ, ᱩᱱᱠᱩ ᱠᱚ ᱯᱮᱲᱟ ᱟᱠᱟᱱᱟ᱾ ᱟᱫᱚ ᱠᱟᱡᱮᱭ ᱛᱟᱦᱞᱮ ᱩᱱᱤ ᱢᱟᱭ ᱪᱟᱞᱟᱣ ᱟᱠᱟᱱ᱾ ᱱᱤᱛᱚᱜ ᱩᱱᱤ ᱢᱟᱹᱡᱷᱤ ᱵᱟᱵᱟ ᱡᱟᱦᱟᱸ ᱵᱮᱟᱲᱟ ᱠᱟᱹᱢᱤᱭᱮᱫᱼᱟᱭ, ᱡᱟᱛᱮ ᱩᱱᱤ ᱢᱟᱱᱮ ᱥᱚᱡᱷᱮᱭᱮᱭᱟ ᱵᱚ ᱪᱤᱠᱟᱹᱛᱮ, ᱚᱱᱟᱜᱮ ᱯᱟᱨᱜᱟᱱᱟ ᱵᱟᱵᱟ ᱠᱚᱣᱟᱜ ᱪᱤᱱᱛᱟᱹ᱾ ᱛᱤᱱᱟᱹᱜ ᱢᱩᱞᱩᱠ ᱠᱷᱚᱱᱟᱜ ᱯᱮ ᱦᱮᱡ ᱟᱠᱟᱱᱟ, ᱥᱟᱱᱟᱢ ᱠᱚᱜᱮ ᱢᱟᱹᱡᱷᱤ ᱠᱚ ᱦᱩᱸᱥᱤᱭᱟᱹᱨ ᱠᱚᱯᱮ᱾ ᱢᱟᱹᱡᱷᱤ ᱦᱩᱸᱥᱤᱭᱟᱹᱨ ᱞᱮᱠᱚ ᱠᱷᱟᱱ ᱠᱚ, ᱱᱩᱠᱩ ᱢᱟᱹᱡᱷᱤ ᱠᱚ ᱚᱱᱟ ᱠᱚ ᱵᱮᱨᱤᱠᱮᱰ ᱞᱮᱠᱷᱟᱱ ᱜᱮ, ᱩᱱᱤ ᱠᱚ ᱵᱚᱭᱠᱚᱴ ᱨᱮᱠᱚ ᱫᱚᱦᱚ ᱞᱮᱠᱷᱟᱱ ᱜᱮ ᱚᱱᱟ ᱦᱚᱭᱛᱳ ᱦᱩᱭᱩᱜᱼᱟ᱾ ᱩᱱᱤ ᱦᱚᱸᱛᱚ ᱯᱟᱨᱴᱤ ᱜᱮᱭᱟ, ᱩᱱᱤ ᱦᱚᱸ ᱨᱟᱡᱽᱟᱹᱨᱤ᱾ ᱨᱟᱡᱽᱟᱹᱨᱤ ᱫᱟᱭ ᱩᱱᱤ, ᱚᱱᱟ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱵᱮᱨᱮᱫ ᱟᱠᱟᱫᱟ, ᱨᱮᱡᱤᱥᱴᱨᱮᱥᱚᱱ ᱮ ᱧᱟᱢ ᱟᱠᱟᱫᱟ, ᱧᱟᱢ ᱟᱠᱟᱫ ᱵᱟᱝ ᱪᱚ, ᱩᱱᱤᱭᱟᱜ ᱫᱚ ᱡᱟᱭᱜᱟ ᱫᱚ ᱵᱟᱹᱱᱩᱜ ᱛᱟᱭᱟ᱾ ᱟᱹᱞᱤᱧᱟᱜ ᱡᱟᱭᱜᱟ ᱪᱮᱛᱟᱱ ᱨᱮ ᱢᱤᱫᱴᱟᱝ ᱠᱚᱨᱟᱣ ᱟᱠᱟᱫᱟ ᱚᱲᱟᱜ, ᱞᱟᱹᱭᱟᱭ ᱤᱧ ᱱᱚᱣᱟ ᱨᱮᱡᱤᱥᱴᱨᱮᱥᱚᱱ ᱢᱟᱫᱽᱫᱷᱚᱢ ᱛᱮ, ᱟᱞᱮᱭᱟᱜ ᱨᱮᱡᱤᱥᱴᱨᱮᱥᱚᱱ ᱢᱟᱱᱮ ᱢᱟᱹᱡᱷᱤ ᱢᱚᱦᱚᱞ ᱦᱮᱱᱟᱜᱼᱟ, ᱚᱛᱚᱭᱮᱵ ᱢᱟᱱᱮ ᱤᱧ ᱫᱚ ᱫᱤᱥᱚᱢ ᱦᱚᱲ ᱫᱚ ᱵᱟᱹᱧ ᱛᱮᱭᱟᱨᱟ᱾ ᱥᱚᱨᱠᱟᱨ ᱜᱚᱲᱚ ᱥᱚᱯᱚᱦᱚᱫ ᱮ ᱮᱢᱟᱭ ᱠᱟᱱᱟ᱾ ᱟᱨ ᱥᱚᱨᱠᱟᱨ ᱡᱟᱦᱟᱸ ᱨᱮ ᱜᱚᱲᱚ ᱥᱚᱯᱚᱦᱚᱫ ᱮ ᱮᱢᱟᱭ ᱠᱟᱱᱟ, ᱩᱱᱠᱩ ᱢᱟ ᱟᱹᱰᱤ ᱡᱳᱨ ᱠᱚ ᱤᱭᱟᱹᱜ ᱠᱟᱱᱟ, ᱮᱴᱟᱜ ᱥᱮᱫ ᱜᱮᱠᱚ ᱨᱩᱠᱷᱟᱹᱜ ᱠᱟᱱᱟ᱾ ᱛᱮᱦᱮᱧ ᱥᱚᱨᱠᱟᱨ ᱴᱷᱮᱱ ᱡᱟᱦᱟᱸᱭ ᱜᱚᱲᱚ ᱥᱚᱯᱚᱦᱚᱫ ᱠᱚ ᱧᱟᱢᱮᱜᱼᱟ, ᱛᱮᱦᱮᱧ ᱱᱚᱰᱮ ᱢᱟᱪᱮᱫ ᱠᱚᱦᱚᱸ ᱦᱮᱱᱟᱜ ᱠᱚᱣᱟ ᱥᱚᱨᱠᱟᱨᱟᱜ ᱜᱚᱲᱚ ᱥᱚᱯᱚᱦᱚᱫ ᱨᱮ, ᱜᱚᱲᱚ ᱥᱚᱯᱚᱦᱚᱫ ᱨᱮ ᱢᱟᱪᱮᱫ ᱠᱚ ᱛᱮᱦᱮᱧ ᱠᱚ ᱰᱤᱭᱩᱴᱤ ᱠᱟᱱᱟ ᱠᱚ, ᱩᱱᱠᱩ ᱠᱚ ᱜᱤᱫᱽᱨᱟᱹ ᱠᱚ ᱯᱟᱲᱦᱟᱣᱮᱫ ᱠᱚᱣᱟ᱾ ᱵᱚᱛᱚᱨ ᱦᱚᱸ ᱦᱮᱱᱟᱜᱼᱟ, ᱡᱩᱫᱤ ᱛᱮᱦᱮᱧ ᱩᱱᱤ ᱪᱟᱯ ᱮ ᱜᱤᱰᱤᱭᱟ, ᱥᱚᱨᱠᱟᱨ ᱪᱟᱯ ᱮ ᱜᱤᱰᱤᱭᱟ, ᱛᱮᱦᱮᱧ ᱥᱚᱢᱟᱭ ᱵᱟᱹᱵᱩᱣᱟᱜ ᱠᱟᱛᱷᱟ ᱜᱮ, ᱛᱟᱦᱞᱮ ᱵᱟᱫᱽᱫᱷᱚᱜ ᱟᱭ ᱩᱱᱤ ᱜᱮ ᱥᱚᱢᱚᱨᱛᱷᱚᱱ᱾ ᱠᱤᱱᱛᱩ ᱱᱚᱣᱟ ᱪᱟᱯ ᱮ ᱜᱤᱰᱤ ᱟᱨ ᱵᱟᱭ ᱜᱤᱰᱤ, ᱥᱚᱢᱟᱡᱽ ᱨᱮᱱᱟᱜ ᱠᱟᱹᱢᱤ ᱫᱚ ᱟᱢ ᱫᱚ ᱢᱟᱲᱟᱝ ᱛᱮᱜᱮ ᱦᱩᱭᱩᱜ ᱛᱟᱢᱟ᱾ ᱢᱟᱥᱴᱟᱨᱚᱜ ᱮᱢ, ᱰᱟᱠᱛᱟᱨᱚᱜ ᱮᱢ, ᱟᱭᱳ ᱠᱤ ᱵᱟᱵᱟ ᱡᱩᱫᱤ ᱠᱤᱱ ᱛᱟᱦᱮᱱ ᱠᱟᱱᱟ, ᱩᱱᱠᱤᱱ ᱫᱚ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚᱠᱚ ᱞᱟᱹᱭᱮᱫᱼᱟ ᱠᱚ, ᱵᱚᱭᱮᱥ, ᱡᱮ ᱵᱟᱵᱟ ᱚᱠᱟ ᱨᱮᱱᱟᱜ ᱠᱟᱛᱷᱟ ᱠᱚ ᱟᱹᱜᱩ ᱠᱮᱫᱟᱭᱟ, ᱵᱚᱭᱮᱥ ᱢᱮᱱᱛᱮ ᱠᱚ ᱪᱷᱟᱹᱴᱭᱟᱹᱨᱮᱫ ᱠᱚᱣᱟ ᱠᱚ ᱟᱭᱳ ᱵᱟᱵᱟ᱾ ᱱᱚᱣᱟ ᱠᱤ ᱴᱷᱤᱠ ᱱᱚᱣᱟ ᱥᱚᱢᱟᱡᱽ ᱨᱮ ᱯᱚᱨᱤᱵᱮᱥ ᱥᱚᱵᱷᱭᱚᱛᱟ ᱦᱤᱡᱩᱜᱼᱟ? ᱛᱟᱦᱞᱮ ᱱᱚᱣᱟ ᱥᱚᱵᱷᱭᱚᱛᱟ ᱵᱟᱝ ᱦᱤᱡᱩᱜ ᱠᱟᱱᱟ᱾ ᱢᱟᱹᱡᱷᱤ ᱵᱟᱵᱟ ᱠᱚ ᱩᱱᱠᱩ ᱦᱚᱸ ᱛᱮᱦᱮᱧ ᱟᱛᱳ ᱨᱮ ᱫᱩᱲᱩᱵ ᱠᱟᱛᱮ ᱟᱠᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱵᱟᱝ ᱠᱚ ᱞᱟᱹᱭ ᱫᱟᱲᱮᱭᱟᱠᱚ ᱠᱟᱱᱟ ᱱᱩᱱᱟᱹᱜ ᱥᱟᱫᱷᱤᱱᱚᱛᱟ ᱠᱚ ᱧᱟᱢ ᱟᱠᱟᱫᱟ᱾ ᱮ ᱵᱟᱵᱟ, ᱱᱚᱣᱟ ᱨᱚᱲ ᱫᱚ ᱵᱟᱝ ᱵᱷᱟᱜᱮᱭᱟ, ᱪᱮᱫᱟᱜ ᱫᱚ ᱱᱚᱣᱟ ᱫᱚᱯᱮ ᱞᱟᱹᱭᱟ? ᱟᱭᱳ ᱵᱟᱵᱟ ᱫᱚ ᱟᱭᱳ ᱵᱟᱵᱟ ᱜᱮ, ᱵᱟᱵᱟ ᱫᱚ ᱵᱟᱵᱟ ᱜᱮ, ᱟᱭᱳ ᱫᱚ ᱟᱭᱳ ᱜᱮ ᱢᱮᱛᱟᱭ᱾ ᱵᱟᱝᱟ, ᱵᱚᱭᱮᱥ, ᱟᱞᱮᱭᱤᱡ ᱵᱚᱭᱮᱥ, ᱱᱚᱣᱟ ᱠᱚᱴᱷᱤᱱ ᱠᱟᱛᱷᱟ ᱫᱚᱭᱟ᱾ ᱱᱚᱜᱼᱚ ᱱᱟ ᱯᱚᱨᱤᱵᱮᱥ ᱠᱚ ᱟᱹᱞᱤᱧᱟᱜ ᱫᱤᱥ ᱦᱩᱫᱤᱥ ᱫᱚ ᱵᱟᱹᱲᱤᱡ ᱢᱮᱱᱛᱮ ᱞᱤᱧ ᱢᱚᱱᱮᱭᱟ᱾ ᱛᱚ ᱱᱚᱜᱼᱚ ᱱᱚᱝᱠᱟᱱᱟᱜ ᱵᱮᱯᱟᱨ᱾ ᱛᱚ ᱛᱮᱦᱮᱧ ᱢᱟᱹᱡᱷᱤ ᱵᱟᱵᱟ ᱠᱚ ᱪᱮᱛᱱᱟ ᱦᱩᱭᱩᱜᱼᱟ, ᱢᱟᱹᱡᱷᱤ ᱵᱟᱵᱟ ᱠᱚ ᱴᱷᱮᱱ ᱥᱚᱴᱷᱤᱠ ᱵᱷᱟᱵᱽᱛᱮ ᱱᱮᱛᱨᱤᱛᱛᱚ ᱮᱢᱚᱜ ᱦᱩᱭᱩᱜᱼᱟ, ᱢᱟᱹᱡᱷᱤ ᱵᱟᱵᱟ ᱴᱷᱮᱱ ᱥᱚᱢᱟᱡᱽ ᱨᱮᱱᱟᱜ ᱱᱮᱛᱨᱤᱛᱛᱚ ᱮᱢᱚᱜᱼᱟ, ᱥᱚᱢᱟᱡᱽ ᱥᱚᱵᱷᱭᱚᱛᱟ ᱨᱮ ᱦᱤᱡᱩᱜ ᱢᱟ, ᱚᱱᱟᱜᱮ ᱟᱵᱚᱱᱟᱜ ᱵᱷᱟᱹᱜᱤ ᱨᱩᱯ ᱫᱚ ᱚᱱᱟ ᱵᱚ ᱮᱢᱟ᱾